ᱤᱭᱩᱱᱟᱭᱴᱮᱰ ᱯᱷᱳᱨᱟᱢ ᱚᱯᱷ ᱚᱞ ᱟᱹᱫᱤᱵᱟᱹᱥᱤ ᱚᱨᱜᱟᱱᱟᱭᱡᱮᱥᱚᱱ ᱯᱟᱥᱴᱟ ᱥᱮᱫ ᱠᱷᱚᱱᱟᱜ ᱛᱮᱦᱮᱧ ᱵᱚᱨᱫᱷᱚᱢᱟᱱ ᱡᱮᱞᱟ ᱡᱟᱦᱮᱨ ᱨᱮ ᱜᱟᱯᱟᱞᱢᱟᱨᱟᱣ ᱦᱩᱭᱱᱟ᱾ ᱜᱚᱢᱠᱮ, ᱪᱮᱫ ᱠᱚ ᱜᱟᱯᱟᱞᱢᱟᱨᱟᱣ ᱦᱩᱭᱱᱟ? ᱥᱟᱱᱟᱢ ᱠᱚᱜᱮ ᱡᱟᱦᱟᱸᱭ ᱧᱮᱧᱮᱞᱤᱭᱟᱹ ᱠᱚ ᱢᱮᱱᱟᱜ ᱵᱚᱱᱟ, ᱥᱟᱱᱟᱢ ᱠᱚᱜᱮ ᱡᱚᱦᱟᱨ, ᱤᱭᱩᱱᱟᱭᱴᱮᱰ ᱯᱷᱳᱨᱟᱢ ᱯᱟᱦᱴᱟ ᱠᱷᱚᱱ᱾ ᱱᱚᱰᱮ ᱫᱚ ᱵᱮᱥᱤᱠᱟᱞᱤ ᱯᱮᱭᱟ ᱡᱤᱱᱤᱥ ᱱᱤᱭᱮ ᱜᱟᱞᱢᱟᱨᱟᱣ ᱦᱩᱭ ᱠᱟᱱᱟ, ᱛᱚᱵᱮ ᱟᱱᱩᱥᱚᱝᱜᱤᱠ ᱟᱨᱚ ᱠᱤᱪᱷᱩ ᱵᱤᱥᱚᱭ ᱦᱮᱡ ᱟᱠᱟᱱᱟ᱾ ᱢᱤᱫᱴᱟᱝ ᱫᱚ ᱦᱩᱭᱩᱜ ᱠᱟᱱᱟ, ᱛᱮᱦᱮᱧ ᱢᱤᱫᱴᱟᱝ ᱵᱚᱰᱤ ᱯᱷᱚᱨᱢᱮᱥᱚᱱ ᱨᱮᱱᱟᱜ ᱠᱟᱛᱷᱟ ᱛᱟᱦᱮᱸ ᱠᱟᱱᱟ᱾ ᱱᱚᱣᱟ ᱫᱚ ᱢᱩᱞᱚᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱮ ᱦᱚᱲᱟᱜ ᱧᱩᱛᱩᱢ ᱠᱚ ᱵᱷᱮᱡᱟ ᱞᱮᱫᱟ, ᱚᱱᱟ ᱱᱤᱭᱮ ᱟᱞᱳᱪᱚᱱᱟ ᱦᱩᱭᱱᱟ᱾ ᱟᱫᱚ ᱛᱮᱦᱮᱧ ᱫᱚ ᱮᱠᱮᱨᱮ ᱯᱩᱨᱟᱹ ᱯᱩᱥᱴᱟᱹ ᱥᱟᱺᱦᱤᱡ ᱱᱚᱣᱟ ᱫᱚ ᱥᱤᱫᱽᱫᱷᱟᱱᱛᱚ ᱫᱚ ᱵᱟᱝ ᱦᱟᱛᱟᱣ ᱦᱩᱭᱱᱟ᱾ ᱟᱨ ᱛᱮᱦᱮᱧ ᱜᱮ ᱡᱮᱦᱮᱛᱩ ᱨᱚᱛᱚᱱ ᱵᱟᱹᱵᱩ ᱡᱟᱦᱟᱸ ᱞᱟᱦᱟ ᱛᱟᱦᱮᱸ ᱠᱟᱱᱟᱭ, ᱩᱱᱤ ᱛᱮᱦᱮᱧ ᱜᱮ ᱯᱚᱫᱚᱛᱛᱟᱜᱽ ᱯᱚᱛᱨᱚᱭ ᱮᱢ ᱟᱠᱟᱫᱟᱭ᱾ ᱥᱩᱛᱚᱨᱟᱝ ᱱᱚᱣᱟ ᱨᱮᱱᱟᱜ ᱢᱤᱫᱴᱟᱝ ᱟᱞᱳᱪᱚᱱᱟ ᱯᱚᱨᱚᱵᱚᱨᱛᱤ ᱯᱚᱨᱡᱟᱭ ᱦᱩᱭᱩᱜᱼᱟ, ᱮᱵᱚᱝ ᱛᱟᱨᱯᱚᱨᱮ ᱚᱱᱟ ᱥᱤᱫᱽᱫᱷᱟᱱᱛᱚ ᱦᱟᱛᱟᱣ ᱦᱩᱭᱩᱜᱼᱟ᱾ ᱱᱚᱣᱟ ᱢᱤᱫᱴᱟᱝ᱾ ᱟᱨ 2 ᱱᱚᱢᱵᱚᱨ ᱦᱩᱭᱩᱜ ᱠᱟᱱᱟ, 18ᱭ ᱰᱤᱥᱮᱢᱵᱚᱨ 2024 BCW, backward class ᱨᱮ ᱡᱟᱦᱟᱸ ᱠᱳᱞᱠᱟᱛᱟ ᱨᱮ ᱵᱤᱫᱷᱟᱱᱱᱚᱜᱚᱨ ᱨᱮ ᱢᱮᱱᱟᱜᱼᱟ, ᱚᱸᱰᱮ ᱟᱵᱚ ᱰᱮᱯᱩᱴᱮᱥᱚᱱ ᱵᱚᱱ ᱪᱟᱞᱟᱜ ᱠᱟᱱᱟ᱾ ᱢᱩᱞᱚᱛᱚ ᱚᱸᱰᱮ ᱫᱚ ᱯᱷᱮᱠ ᱥᱟᱨᱴᱤᱯᱷᱤᱠᱮᱴ ᱞᱟᱹᱭ ᱛᱮᱜᱮ ᱵᱚᱱ ᱪᱟᱞᱟᱜ ᱠᱟᱱᱟ᱾ ᱟᱫᱚ ᱯᱷᱮᱠ ᱥᱟᱨᱴᱤᱯᱷᱤᱠᱮᱴ ᱞᱟᱹᱭᱛᱮ ᱡᱟᱦᱟᱸ ᱠᱚ ᱵᱤᱥᱚᱭ ᱟᱭ ᱩᱢᱟᱹᱱᱚᱜ ᱠᱟᱱ ᱛᱟᱵᱚᱱᱟ, ᱚᱱᱟ ᱫᱚ ᱟᱨᱚ ᱯᱚᱨᱚᱵᱚᱨᱛᱤ ᱯᱚᱨᱡᱟᱭᱮ ᱟᱞᱳᱪᱚᱱᱟ ᱠᱟᱛᱮ ᱢᱮᱢᱳᱨᱮᱱᱰᱟᱢ ᱵᱚᱱ ᱴᱷᱤᱠᱟ, ᱱᱚᱣᱟ ᱜᱮ ᱥᱤᱫᱽᱫᱷᱟᱱᱛᱚ ᱛᱮᱦᱮᱧ ᱫᱚ ᱦᱩᱭᱱᱟ᱾ ᱮᱱᱛᱮ ᱨᱮᱦᱚᱸ ᱦᱚᱲ ᱵᱟᱲᱟᱭ ᱞᱟᱹᱜᱤᱫ ᱡᱟᱦᱟᱸ, ᱚᱱᱟ ᱫᱚ ᱦᱩᱭᱩᱜ ᱠᱟᱱᱟ ᱢᱩᱞᱚᱛᱚ ᱰᱚᱵᱚᱞ ᱰᱚᱵᱚᱞ ᱠᱤᱪᱷᱩ ᱥᱟᱨᱴᱤᱯᱷᱤᱠᱮᱴ ᱧᱮᱞ ᱟᱠᱟᱱᱟ, ᱡᱮᱢᱚᱱ ᱵᱚᱨᱫᱷᱚᱢᱟᱱ ᱨᱮ ᱧᱮᱞ ᱟᱠᱟᱱᱟ, ᱡᱮᱢᱚᱱ 24 ᱯᱚᱨᱜᱚᱱᱟ ᱨᱮ ᱧᱮᱞ ᱟᱠᱟᱱᱟ, ᱠᱤᱝᱵᱟ ᱢᱟᱞᱫᱟ ᱨᱮ ᱡᱟᱦᱟᱸ ᱠᱚ ᱧᱮᱞ ᱟᱠᱟᱱᱟ, ᱚᱱᱟ ᱨᱮᱱᱟᱜ ᱠᱳᱭᱯᱷᱚᱛ ᱵᱚᱱ ᱦᱟᱛᱟᱣᱟ᱾ ᱳᱭᱮᱵᱥᱟᱭᱤᱴ ᱨᱮ ᱪᱮᱫᱟᱜ ᱛᱟᱦᱮᱱ ᱠᱟᱱᱟ, ᱚᱱᱟ ᱞᱟᱹᱜᱤᱫ ᱠᱳᱭᱯᱷᱚᱛ ᱵᱚᱱ ᱦᱟᱛᱟᱣᱟ᱾ ᱟᱨ ᱡᱟᱦᱟᱸᱭᱟᱜ ᱥᱟᱨᱴᱤᱯᱷᱤᱠᱮᱴ ᱵᱟᱹᱛᱤᱞ ᱟᱠᱟᱱᱟ, ᱱᱤᱛᱚᱜ ᱚᱵᱫᱤ ᱯᱨᱟᱭ 2500 ᱥᱟᱨᱴᱤᱯᱷᱤᱠᱮᱴ ᱵᱟᱹᱛᱤᱞ ᱟᱠᱟᱱᱟ, ᱚᱛᱷᱚᱪᱚ ᱠᱚ ᱪᱟᱹᱠᱨᱤ ᱠᱟᱱᱟ, ᱩᱱᱠᱩᱣᱟᱜ ᱪᱮᱫᱟᱜ ᱥᱟᱥᱛᱤ ᱵᱟᱠᱚ ᱮᱢᱟ ᱠᱚ ᱠᱟᱱᱟ? ᱟᱨ ᱱᱚᱣᱟ ᱛᱟᱭᱚᱢ ᱡᱟᱦᱟᱸ ᱤᱱᱰᱤᱵᱷᱤᱡᱩᱣᱟᱞ ᱦᱮᱱᱟᱜᱼᱟ, ᱡᱮᱢᱚᱱ ᱥᱩᱠᱩᱢᱟᱨ ᱢᱟᱦᱟᱛᱚ 2007 ᱥᱟᱞᱮ ᱟᱨ 2007 ᱨᱮ ᱵᱚᱨᱩᱱ ᱢᱟᱦᱟᱛᱚᱣᱟᱜ ᱚᱱᱮ ᱢᱤᱫᱴᱟᱝ ᱨᱮᱯᱷᱟᱨᱮᱱᱥ ᱦᱤᱭᱟᱨ ᱟᱭᱟᱜ ᱦᱮᱱᱟᱜᱼᱟ, ᱚᱱᱟ ᱦᱚᱸ ᱠᱳᱭᱯᱷᱚᱛ ᱦᱟᱛᱟᱣ ᱵᱚᱱ ᱪᱟᱞᱟᱜ ᱠᱟᱱᱟ᱾ ᱮᱵᱚᱝ ᱱᱚᱣᱟ ᱪᱷᱟᱲᱟᱣ ᱟᱨᱚ ᱛᱮᱦᱮᱧ ᱠᱤᱪᱷᱩ ᱜᱟᱞᱢᱟᱨᱟᱣ ᱦᱩᱭ ᱠᱟᱱᱟ, ᱞᱮᱱᱰ ᱱᱤᱭᱮ ᱡᱮᱢᱚᱱ ᱠᱤᱪᱷᱩ ᱠᱟᱛᱷᱟ ᱦᱩᱭ ᱠᱟᱱᱟ, ᱚᱱᱟ ᱠᱚᱵᱚᱱ ᱦᱟᱯᱮᱱ ᱫᱤᱱ ᱨᱮᱵᱚᱱ ᱤᱱᱠᱞᱩᱰᱟ ᱥᱮ ᱵᱟᱝ, ᱚᱱᱟ ᱫᱚ ᱯᱚᱨᱚᱵᱚᱨᱛᱤ ᱢᱤᱴᱤᱝ ᱨᱮᱜᱮ ᱥᱤᱫᱽᱫᱷᱟᱱᱛᱚ ᱦᱟᱛᱟᱣ ᱦᱩᱭᱩᱜᱼᱟ᱾ ᱟᱨ ᱢᱤᱫᱴᱟᱝ ᱜᱟᱞᱢᱟᱨᱟᱣ ᱦᱩᱭ ᱠᱟᱱᱟ, ᱡᱟᱦᱟᱸ ᱦᱩᱭᱩᱜ ᱠᱟᱱᱟ ᱥᱮᱢᱤᱱᱟᱨ ᱵᱟᱠᱷᱨᱟᱛᱮ, ᱠᱟᱨᱚᱱ ᱟᱵᱚ ᱠᱚᱣᱟᱜ ᱵᱟᱲᱟᱭ ᱞᱟᱹᱠᱛᱤᱭᱟᱱᱟ, ᱟᱵᱚ ᱡᱟᱦᱟᱸᱭ ᱠᱚᱵᱚᱱ ᱟᱱᱫᱳᱞᱚᱱ ᱫᱟ ᱵᱟ ᱟᱨᱚ ᱡᱟᱦᱟᱸᱭ ᱠᱚ ᱟᱱᱫᱳᱞᱚᱱ ᱠᱚ ᱥᱟᱢᱤᱞᱚᱜ ᱠᱟᱱᱟ, ᱩᱱᱠᱩᱣᱟᱜ ᱦᱚᱸ ᱵᱟᱲᱟᱭ ᱞᱟᱹᱠᱛᱤ ᱠᱟᱱᱟ᱾ ᱡᱮᱢᱚᱱ ᱯᱷᱤᱯᱛᱷ ᱥᱤᱰᱩᱞ ᱱᱤᱭᱮ ᱮᱵᱚᱝ ᱤᱭᱩᱥᱤᱥᱤ ᱵᱤᱞ ᱮᱵᱚᱝ ᱯᱷᱚᱨᱮᱥᱴ ᱮᱠᱴ ᱮᱵᱚᱝ ᱯᱷᱮᱠ ᱥᱟᱨᱴᱤᱯᱷᱤᱠᱮᱴ, ᱦᱚᱸᱜᱼᱚ ᱱᱟ ᱞᱟᱹᱭᱛᱮ ᱛᱤᱦᱤᱧ ᱫᱚ ᱥᱤᱫᱽᱫᱷᱟᱱᱛᱚ ᱦᱟᱛᱟᱣ ᱦᱩᱭᱱᱟ᱾ ᱱᱚᱣᱟ ᱵᱟᱠᱷᱨᱟ ᱛᱮ ᱫᱩᱨᱜᱟᱯᱩᱨ ᱨᱮ ᱥᱨᱤᱡᱚᱱᱤ ᱦᱚᱞ ᱨᱮ ᱦᱩᱭᱩᱜ ᱢᱮᱱᱛᱮ ᱠᱟᱛᱷᱟ ᱢᱮᱱᱟᱜᱼᱟ, ᱚᱱᱟ ᱫᱚ ᱯᱩᱨᱟᱹᱯᱩᱨᱤ ᱜᱮ ᱫᱤᱥᱚᱢ ᱟᱹᱫᱤᱵᱟᱹᱥᱤ ᱜᱟᱶᱛᱟ ᱫᱟᱭᱤᱛᱛᱚ ᱮᱢ ᱦᱩᱭᱱᱟ᱾ ᱛᱮᱦᱮᱧ ᱡᱟᱦᱟᱸ ᱠᱚᱱᱵᱷᱮᱱᱟᱨ ᱠᱚᱣᱟᱜ ᱢᱤᱫᱴᱮᱱ ᱰᱤᱡᱟᱭᱤᱱ ᱮᱢ ᱢᱮᱱ ᱠᱮᱜᱼᱟ, ᱟᱫᱚ ᱱᱚᱣᱟ ᱫᱚ ᱛᱤᱥ ᱯᱮ ᱯᱷᱚᱨᱢᱮᱥᱚᱱ? ᱱᱚᱣᱟ ᱫᱚ ᱯᱷᱚᱨᱢᱮᱥᱚᱱᱟ ᱜᱩᱜᱩᱞ ᱢᱤᱴ, ᱱᱚᱣᱟ ᱫᱚ ᱦᱚᱭᱛᱚ 18 ᱛᱟᱹᱨᱤᱠᱷ ᱢᱤᱫᱴᱟᱝ ᱦᱮᱱᱟᱜᱼᱟ ᱛᱚ, ᱚᱱᱟ ᱞᱟᱦᱟᱨᱮ ᱦᱩᱭᱩᱜᱼᱟ ᱥᱮ ᱵᱟᱝ, ᱚᱱᱟ ᱫᱚ ᱮᱠᱷᱚᱱ ᱛᱚ ᱵᱟᱹᱧ ᱢᱮᱱ ᱫᱟᱲᱮᱭᱟᱜᱼᱟ᱾ ᱥᱟᱱᱟᱢ ᱠᱚ ᱥᱟᱛᱮ ᱵᱚᱱ ᱜᱟᱞᱢᱟᱨᱟᱣᱟ, ᱜᱟᱞᱢᱟᱨᱟᱣ ᱠᱟᱛᱮ ᱡᱩᱫᱤ ᱴᱷᱤᱠ ᱦᱩᱭᱩᱜᱼᱟ ᱡᱮ ᱛᱟᱨ ᱟᱜᱮ ᱜᱮ ᱥᱚᱢᱵᱷᱚᱵᱼᱟ, ᱛᱟᱦᱚᱞᱮ ᱟᱜᱮ ᱜᱮᱵᱚᱱ ᱠᱚᱨᱟᱣᱟ, ᱟᱨ ᱡᱩᱫᱤ ᱢᱚᱱᱮ ᱦᱩᱭᱩᱜᱼᱟ ᱡᱮ ᱵᱟᱝ, ᱛᱟᱭᱚᱢ ᱫᱟᱨᱟᱢ ᱚᱱᱟ ᱫᱚ ᱠᱚᱨᱟᱣ ᱦᱩᱭᱩᱜᱼᱟ, ᱛᱟᱦᱚᱞᱮ ᱛᱟᱭᱚᱢ ᱫᱟᱨᱟᱢ ᱜᱮᱵᱚᱱ ᱠᱚᱨᱟᱣᱟ᱾ ᱵᱟᱝ, ᱡᱮᱦᱮᱛᱩ ᱨᱚᱛᱚᱱᱞᱟᱞ ᱵᱟᱹᱵᱩᱣᱟᱜ ᱪᱤᱴᱷᱤ ᱛᱷᱮᱠᱮ 18 ᱛᱟᱹᱨᱤᱠᱷ ᱨᱮᱭᱟᱜ ᱰᱮᱯᱩᱴᱮᱥᱚᱱ ᱦᱩᱭ ᱠᱚᱜ ᱠᱟᱱᱟ, ᱚᱱᱟᱛᱮ 18 ᱛᱟᱹᱨᱤᱠᱷ ᱞᱟᱦᱟ ᱫᱚ ᱦᱚᱭᱛᱚ ᱥᱚᱢᱵᱷᱚᱵᱚᱱᱟ ᱫᱚ ᱵᱟᱹᱱᱩᱜᱼᱟ, 18 ᱛᱟᱹᱨᱤᱠᱷ ᱯᱚᱨᱮ ᱜᱮ ᱱᱚᱣᱟ ᱫᱚ ᱥᱚᱢᱵᱷᱚᱵ᱾ ᱦᱮᱸ, ᱥᱚᱢᱵᱷᱚᱵᱚᱱᱟ ᱦᱮᱱᱟᱜᱼᱟ᱾ ᱜᱚᱢᱠᱮ, ᱠᱳᱞᱠᱟᱛᱟ ᱨᱮ, ᱢᱟᱱᱮ ᱫᱚ ᱨᱚᱵᱤᱱ ᱥᱚᱨᱮᱱ ᱜᱚᱢᱠᱮ, ᱠᱳᱞᱠᱟᱛᱟ ᱨᱮ ᱚᱠᱟ ᱞᱮᱠᱟ ᱦᱚᱲ ᱦᱚᱯᱚᱱ ᱜᱟᱫᱮᱞᱟᱭ ᱠᱚ ᱞᱟᱹᱜᱤᱫ ᱨᱮᱱᱟᱜ ᱟᱥᱟ ᱦᱩᱭᱩᱜ ᱠᱟᱱᱟ? ᱜᱟᱫᱮᱞᱟᱞ ᱛᱚ 50ᱴᱤ ᱜᱚᱱᱚᱥᱚᱝᱜᱚᱴᱷᱚᱱ ᱢᱮᱱᱟᱜᱼᱟ, ᱡᱚᱛᱚ ᱥᱚᱝᱜᱚᱴᱷᱚᱱ ᱜᱮ ᱞᱟᱹᱭ ᱦᱩᱭᱱᱟ ᱡᱮ ᱯᱨᱚᱛᱛᱮᱠᱴᱤ ᱜᱚᱱᱚᱥᱚᱝᱜᱚᱴᱷᱚᱱ ᱜᱮ ᱦᱚᱲ ᱟᱹᱜᱩ ᱠᱚ ᱞᱟᱹᱜᱤᱫ, ᱮᱵᱚᱝ ᱯᱨᱚᱛᱛᱮᱠᱴᱤ ᱜᱚᱱᱚᱥᱚᱝᱜᱚᱴᱷᱚᱱ ᱜᱮ ᱡᱩᱫᱤ 500 ᱠᱟᱛᱮ ᱦᱚᱲ ᱠᱚ ᱟᱹᱜᱩ ᱠᱚᱣᱟ, ᱛᱟᱦᱚᱞᱮ 25,000 ᱠᱷᱚᱱ ᱦᱚᱸ ᱵᱟᱹᱲᱛᱤ ᱦᱚᱲ ᱠᱚ ᱦᱩᱭᱩᱜᱼᱟ᱾ ᱛᱚ 25,000 ᱦᱚᱲ ᱠᱷᱚᱱ ᱦᱚᱸ ᱵᱟᱹᱲᱛᱤ ᱠᱚᱨᱟᱣ ᱞᱟᱹᱜᱤᱫ ᱠᱩᱨᱩᱢᱩᱴᱩ ᱦᱩᱭᱩᱜ ᱠᱟᱱᱟ᱾ ᱛᱚ ᱜᱟᱫᱮᱞ ᱜᱟᱫᱮᱞ ᱜᱮ ᱦᱚᱲ ᱟᱥᱚᱜ ᱠᱟᱱᱟ ᱡᱮ ᱜᱟᱫᱮᱞ ᱜᱟᱫᱮᱞ ᱜᱮ ᱦᱚᱲ ᱠᱚ ᱦᱤᱡᱩᱜᱼᱟ, ᱮᱵᱚᱝ ᱱᱚᱣᱟ ᱨᱮᱭᱟᱜ ᱯᱨᱚᱪᱟᱨ, ᱞᱤᱯᱷᱞᱮᱴ ᱮᱵᱚᱝ ᱯᱳᱥᱴᱟᱨᱤᱝ ᱛᱮᱦᱮᱧ ᱜᱮ ᱜᱚᱴᱟ ᱦᱩᱭᱱᱟ, ᱵᱤᱵᱷᱤᱱᱱᱚ ᱡᱟᱭᱜᱟ ᱨᱮ ᱮᱢᱚᱜ ᱦᱩᱭᱩᱜᱼᱟ, ᱱᱤᱡᱮ ᱱᱤᱡᱮ ᱠᱚ ᱠᱚᱨᱟᱣᱟ, ᱱᱤᱡᱮ ᱱᱤᱡᱮ ᱥᱚᱝᱜᱚᱴᱷᱚᱱ ᱠᱚ ᱪᱷᱟᱯᱟ ᱠᱟᱛᱮᱫ ᱠᱚ ᱯᱳᱥᱴᱟᱨ ᱠᱚ ᱪᱷᱤᱴᱟᱹᱣᱟ, ᱪᱷᱤᱴᱟᱹᱣ ᱠᱟᱛᱮᱫ ᱩᱱ ᱦᱤᱞᱳᱜ ᱫᱚᱢᱮᱞ ᱫᱚᱢᱮᱞ ᱠᱚ ᱦᱤᱡᱩᱜᱼᱟ, ᱱᱚᱣᱟ ᱟᱥᱚᱜ᱾ ᱦᱤᱡᱩᱜ ᱥᱮᱱᱚᱜ ᱞᱟᱹᱜᱤᱫ ᱫᱚ ᱚᱠᱟ ᱞᱮᱠᱟ ᱯᱮ ᱵᱮᱵᱚᱥᱛᱷᱟᱭᱮᱫᱟ? ᱦᱤᱡᱩᱜ ᱥᱮᱱᱚᱜ ᱨᱮ ᱨᱮᱞ ᱢᱮᱱᱟᱜᱼᱟ, ᱨᱮᱞ ᱯᱟᱥ ᱢᱮᱱᱟᱜᱼᱟ, ᱥᱟᱶᱛᱮ ᱡᱩᱫᱤ ᱡᱟᱦᱟᱸᱭ ᱵᱟᱥ ᱛᱮ ᱜᱟᱹᱰᱤ ᱛᱮᱠᱚ ᱡᱩᱫᱤ ᱦᱤᱡᱩᱜᱼᱟ, ᱱᱚᱣᱟ ᱫᱚ ᱱᱤᱡᱮᱨᱟᱜ ᱜᱚᱱᱚ ᱥᱚᱝᱜᱚᱴᱷᱚᱱ ᱱᱤᱡᱮᱨᱟᱜ ᱫᱟᱭᱤᱛᱛᱚ ᱛᱮᱠᱚ ᱦᱤᱡᱩᱜᱼᱟ᱾ ᱢᱟᱱᱮ ᱫᱟᱭᱤᱛᱛᱚ ᱵᱚᱞᱛᱮ ᱫᱚ ᱱᱤᱡᱮᱨᱟᱜ ᱠᱷᱚᱨᱪᱟ ᱛᱮᱜᱮ ᱠᱚ ᱦᱤᱡᱩᱜᱼᱟ᱾ ᱥᱮᱨᱚᱠᱚᱢ ᱠᱷᱚᱨᱪᱟ ᱫᱚ ᱮᱢᱚᱜ ᱵᱟᱝ ᱦᱩᱭᱩᱜᱼᱟ ᱚᱸᱰᱮ ᱫᱚ᱾ ᱴᱨᱮᱱ ᱛᱮᱫᱚ ᱯᱩᱨᱟᱹ ᱴᱨᱮᱱ ᱯᱟᱥ ᱢᱮᱱᱟᱜᱼᱟ᱾ ᱡᱟᱦᱟᱸ ᱠᱚ ᱢᱟᱱᱮ ᱟᱵᱚ ᱚᱱᱟ BCW ᱴᱷᱮᱡ ᱪᱟᱞᱟᱣ ᱞᱟᱹᱜᱤᱫ ᱡᱟᱦᱟᱸ ᱡᱟᱦᱟᱸ ᱫᱚᱨᱠᱟᱨ, ᱚᱱᱟ ᱠᱚᱫᱚ ᱡᱚᱛᱚ ᱜᱮ ᱦᱟᱛᱟᱣ ᱦᱩᱭ ᱠᱟᱱᱟ᱾ ᱡᱮᱢᱚᱱ BCW ᱩᱱᱤ ᱴᱷᱮᱡ ᱰᱮᱯᱩᱴᱮᱥᱚᱱ ᱮᱢ ᱞᱟᱹᱜᱤᱫ ᱡᱟᱦᱟᱸ ᱪᱤᱴᱷᱤ ᱮᱢ ᱦᱩᱭ ᱞᱮᱱᱟ, ᱚᱱᱟ ᱦᱚᱸ ᱨᱤᱴᱤᱱ ᱠᱚ ᱮᱢ ᱠᱟᱱᱟ ᱯᱟᱨᱢᱤᱥᱚᱱ, ᱮᱠ᱾ 2 ᱱᱚᱢᱵᱚᱨ ᱦᱩᱭᱩᱜ ᱠᱟᱱᱟ, ᱚᱸᱰᱮ ᱫᱟᱜ ᱞᱟᱹᱜᱤᱫ ᱡᱟᱦᱟᱸ ᱵᱮᱵᱚᱥᱛᱷᱟ, ᱚᱱᱟ ᱞᱟᱹᱜᱤᱫ ᱦᱚᱸ ᱚᱞᱨᱮᱰᱤ ᱪᱤᱴᱷᱤ ᱮᱢ ᱦᱩᱭ ᱠᱟᱱᱟ, ᱩᱱᱠᱩ ᱠᱚ ᱨᱮᱥᱯᱚᱱᱥ ᱟᱠᱟᱫᱟ᱾ ᱚᱱᱟ ᱪᱷᱟᱲᱟ ᱦᱩᱭᱩᱜ ᱠᱟᱱᱟ, ᱨᱮᱞ ᱠᱚ ᱡᱟᱦᱟᱸ ᱠᱚ ᱯᱟᱥ ᱞᱮᱱᱟ, ᱚᱱᱟ ᱦᱚᱸ ᱮᱢ ᱦᱩᱭ ᱠᱟᱱᱟ ᱮᱵᱚᱝ ᱚᱱᱟ ᱫᱚ ᱜᱨᱩᱯ ᱠᱚᱨᱮ ᱮᱢᱚᱜ ᱦᱩᱭᱩᱜ ᱠᱟᱱᱟ᱾ ᱮᱵᱚᱝ ᱚᱱᱟ ᱠᱚ ᱧᱮᱞ ᱠᱟᱛᱮ ᱜᱮ ᱟᱫᱚ ᱠᱚ ᱦᱤᱡᱩᱜᱼᱟ᱾ ᱟᱨ ᱢᱤᱫᱴᱟᱝ ᱡᱟᱦᱟᱸ ᱵᱟᱹᱠᱤ ᱦᱮᱱᱟᱜᱼᱟ, ᱵᱤᱵᱷᱤᱱᱱᱚ ᱡᱚᱱ ᱜᱟᱹᱰᱤ ᱠᱚ ᱟᱹᱜᱩᱭᱟ ᱡᱟᱦᱟᱸᱭ ᱠᱚ, ᱚᱱᱟ ᱫᱚ ᱠᱤᱪᱷᱩ ᱴᱳᱞ ᱴᱮᱠᱥ ᱨᱮᱱᱟᱜ ᱢᱤᱫᱴᱟᱝ ᱯᱷᱮᱠᱴᱟᱨ ᱦᱮᱱᱟᱜᱼᱟ᱾ ᱴᱳᱞ ᱴᱮᱠᱥ ᱨᱮ ᱠᱤᱪᱷᱩ ᱴᱟᱠᱟ ᱠᱚ ᱦᱟᱛᱟᱣ ᱮᱫᱟ, ᱚᱱᱟ ᱦᱚᱸᱞᱮ ᱪᱮᱥᱴᱟᱭᱮᱫᱟ, ᱡᱩᱫᱤ ᱴᱳᱞ ᱴᱮᱠᱥ ᱠᱚ ᱯᱷᱨᱤ ᱜᱟᱱᱚᱜᱼᱟ, ᱚᱱᱟ ᱦᱚᱸ ᱤᱭᱟᱹ ᱫᱚ ᱦᱟᱛᱟᱣ ᱦᱩᱭ ᱠᱟᱱᱟ ᱟᱨᱠᱤ ᱛᱮᱦᱮᱧ ᱥᱤᱫᱽᱫᱷᱟᱱᱛᱚ᱾ ᱜᱚᱢᱠᱮ, ᱱᱚᱜᱼᱚᱭ ᱫᱟᱹᱵᱤ ᱫᱟᱵᱟ ᱢᱟᱵᱚᱱ ᱫᱚᱦᱚᱭᱮᱫ ᱜᱮ, ᱢᱮᱱᱠᱷᱟᱱ ᱫᱟᱹᱵᱤ ᱫᱟᱵᱟ ᱡᱩᱫᱤ ᱟᱵᱚᱣᱟᱜ ᱵᱟᱝ ᱠᱚ ᱢᱟᱱᱟᱜᱼᱟ, ᱛᱟᱦᱞᱮ ᱟᱵᱚ ᱪᱮᱫ, ᱚᱠᱟ ᱞᱮᱠᱟᱱᱟᱜ ᱟᱱᱫᱳᱞᱚᱱ ᱟᱨᱚ ᱵᱚᱱ ᱥᱟᱯᱲᱟᱣ ᱫᱟᱲᱮᱭᱟᱜᱼᱟ? ᱱᱚᱣᱟ ᱡᱩᱫᱤ ᱵᱟᱝ ᱦᱩᱭᱩᱜᱼᱟ, ᱮᱵᱟᱨᱮ ᱛᱚ ᱟᱵᱚ ᱫᱚ ᱢᱩᱪᱟᱹᱫ ᱥᱮᱫ ᱵᱚᱱ ᱦᱮᱡ ᱟᱠᱟᱱᱟ᱾ ᱱᱚᱣᱟ ᱫᱚ ᱮᱠᱫᱚᱢ ᱯᱚᱨᱤᱥᱠᱟᱨ, ᱯᱨᱚᱛᱛᱮᱠᱴᱤ ᱞᱟᱜᱟ ᱞᱟᱜᱟᱛᱮ, ᱞᱟᱜᱟ ᱞᱟᱜᱟᱛᱮ ᱮᱠᱮᱵᱟᱨᱮ ᱡᱷᱩᱲ ᱯᱚᱨᱡᱚᱱᱛᱚ ᱵᱚᱱ ᱯᱳᱸᱪᱷᱟᱣ ᱟᱠᱟᱱᱟ᱾ ᱮᱨᱯᱚᱨᱮ ᱡᱩᱫᱤ ᱵᱟᱝ ᱠᱟᱹᱢᱤ ᱦᱩᱭᱩᱜᱼᱟ, ᱛᱟᱦᱚᱞᱮ ᱮᱵᱟᱨᱮ ᱱᱚᱵᱟᱱᱱᱚ ᱰᱟᱠ ᱮᱢ ᱦᱩᱭᱩᱜᱼᱟ᱾ ᱚᱱᱟ ᱫᱚ ᱱᱤᱥᱪᱚᱭ ᱟᱞᱳᱪᱚᱱᱟ ᱠᱟᱛᱮ ᱵᱚᱱ ᱴᱷᱤᱠᱟ, ᱛᱚᱵᱮ ᱱᱚᱵᱟᱱᱱᱚ ᱰᱟᱠ ᱢᱤᱫ ᱫᱷᱟᱣ ᱫᱚ ᱵᱚᱱ ᱠᱚᱨᱟᱣᱟ, ᱵᱟᱠᱷᱟᱡ ᱫᱚ ᱱᱩᱭ ᱡᱟ ᱚᱵᱚᱥᱛᱷᱟ, ᱟᱵᱚᱣᱟᱜ ᱫᱚ ᱠᱳᱱᱳ ᱠᱟᱛᱷᱟ ᱜᱮ ᱵᱟᱭ ᱟᱸᱡᱚᱢ ᱮᱫᱟᱭ ᱟᱨᱠᱤ᱾ ᱛᱟᱦᱚᱞᱮ ᱟᱹᱰᱤ ᱟᱹᱰᱤ ᱥᱟᱨᱦᱟᱣ ᱜᱚᱢᱠᱮ, ᱢᱟ ᱮᱱᱠᱷᱟᱱ ᱱᱚᱰᱮ ᱜᱮ᱾